ᱥᱟᱱᱟᱢ ᱠᱚ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ, ᱟᱨ ᱤᱧ ᱦᱚᱸᱧ ᱱᱟᱯᱟᱭ ᱜᱮᱭᱟ᱾ ᱟᱨ ᱚᱱᱟᱛᱮ ᱛᱤᱦᱤᱧ ᱫᱚ ᱡᱚᱨᱰᱤᱦᱟᱹ ᱵᱟᱯᱞᱟ ᱡᱚᱢᱤᱧ ᱦᱮᱡ ᱟᱠᱟᱱᱟ, ᱪᱮᱫᱟᱜ ᱥᱮ ᱱᱚᱰᱮ ᱟᱹᱰᱤ ᱫᱷᱟᱢᱟᱠᱟ ᱵᱟᱯᱞᱟ ᱢᱮᱱᱟᱜᱼᱟ᱾ ᱟᱫᱚ ᱱᱚᱜᱼᱚᱭ ᱵᱷᱤᱛᱨᱤ ᱥᱮᱫ ᱤᱧ ᱵᱚᱞᱚ ᱪᱟᱞᱟᱜ ᱠᱟᱱᱟ᱾ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞ ᱤᱫᱤᱭᱟ ᱡᱮ ᱪᱮᱫ ᱞᱮᱠᱟ ᱠᱚ ᱡᱟᱨᱣᱟ ᱟᱠᱟᱱᱟ ᱦᱚᱲ ᱠᱚ, ᱛᱤᱱᱟᱹᱜ ᱜᱟᱱ ᱠᱚ ᱡᱟᱨᱣᱟ ᱟᱠᱟᱱᱟ, ᱛᱤᱱᱟᱹᱜ ᱢᱚᱡᱽ ᱠᱚ ᱥᱟᱯᱲᱟᱣ ᱠᱟᱫᱟ᱾ ᱫᱮᱞᱟ ᱵᱚᱱ ᱧᱮᱞ ᱤᱫᱤᱭᱟ᱾ ᱱᱚᱜᱼᱚᱭ ᱤᱧ ᱵᱚᱞᱚ ᱪᱟᱞᱟᱜ ᱠᱟᱱᱟ᱾ ᱛᱚᱵᱮ ᱱᱚᱜᱼᱚᱭ ᱟᱹᱰᱤ ᱰᱷᱮᱨ ᱦᱚᱲ ᱜᱮᱠᱚ ᱡᱟᱨᱣᱟ ᱠᱟᱱᱟ, ᱱᱚᱜᱼᱚᱭ ᱵᱚᱱ ᱧᱮᱞ ᱠᱚᱣᱟ᱾ ᱟᱨ ᱥᱟᱡᱟᱣ ᱥᱟᱯᱲᱟᱣ ᱦᱚᱸ ᱟᱹᱰᱤ ᱵᱮᱥ ᱜᱮᱭᱟ᱾ ᱱᱚᱜᱼᱚᱭ ᱯᱮ ᱧᱮᱞᱮᱫ ᱠᱚᱣᱟ, ᱟᱹᱰᱤ ᱰᱷᱮᱨ ᱜᱮᱠᱚ ᱡᱟᱨᱣᱟ ᱠᱟᱱᱟ ᱛᱟᱢᱟᱢ᱾ ᱟᱨ ᱦᱟᱱᱛᱮ ᱨᱮ ᱵᱟᱹᱦᱩ ᱠᱩᱲᱤ ᱟᱨ ᱡᱟᱶᱟᱭ ᱠᱚᱲᱟ ᱫᱚ ᱢᱮᱱᱟᱜ ᱠᱤᱱᱟᱹ᱾ ᱟᱨ ᱩᱱᱠᱩ ᱪᱩᱢᱟᱹᱱ ᱯᱟᱥᱮᱡ ᱥᱮᱱᱚᱜ ᱠᱟᱱᱟ᱾ ᱛᱚ ᱦᱟᱱᱛᱮ ᱧᱮᱞ ᱦᱚᱪᱚ ᱵᱚᱱ ᱨᱮᱭᱟᱜ ᱤᱧ ᱠᱩᱨᱩᱢᱩᱴᱩᱭᱟ᱾ ᱱᱚᱜᱼᱚᱭ ᱯᱮ ᱧᱮᱞᱮᱫ ᱠᱤᱱᱟ ᱵᱟᱹᱦᱩ ᱠᱩᱲᱤ ᱟᱨ ᱡᱟᱶᱟᱭ ᱠᱚᱲᱟ, ᱪᱮᱫᱟᱜ ᱥᱮ ᱫᱟᱱ ᱯᱚᱱ ᱠᱚ ᱪᱟᱞᱟᱜ ᱠᱟᱱᱟ᱾ ᱟᱫᱚ ᱫᱮᱞᱟ ᱧᱮᱞ ᱤᱫᱤᱭᱟᱵᱚᱱ ᱵᱟᱹᱦᱩ ᱠᱩᱲᱤ ᱡᱟᱶᱟᱭ ᱠᱚᱲᱟ ᱯᱩᱥᱴᱟᱹᱣ ᱛᱮ ᱧᱮᱞ ᱦᱚᱪᱚ ᱵᱚᱱ ᱞᱟᱹᱜᱤᱫ ᱤᱧ ᱠᱩᱨᱩᱢᱩᱴᱩᱭᱟ᱾ ᱩᱱᱠᱤᱱ ᱯᱮ ᱧᱮᱞᱮᱫ ᱠᱤᱱᱟ, ᱫᱩᱲᱩᱵ ᱠᱟᱱᱟ ᱠᱤᱱ, ᱱᱚᱜᱼᱚᱭ ᱫᱟᱱ ᱯᱚᱱ ᱠᱚ ᱥᱟᱢᱟᱝ ᱠᱤᱱ ᱠᱟᱱᱟ᱾ ᱟᱫᱚ ᱫᱮᱞᱟ ᱵᱚᱱ ᱧᱮᱞ ᱤᱫᱤ ᱠᱤᱱᱟ, ᱱᱚᱜᱼᱚᱭ ᱫᱟᱱ ᱯᱚᱱ ᱠᱚ ᱮᱢᱟ ᱠᱤᱱ ᱠᱟᱱᱟ᱾ ᱛᱚ ᱟᱹᱰᱤ ᱰᱷᱮᱨ ᱜᱮᱠᱚ ᱡᱟᱨᱣᱟ ᱠᱟᱱᱟ, ᱱᱚᱜᱼᱚᱭ ᱟᱹᱰᱤ ᱢᱚᱡᱽ ᱠᱚ ᱥᱟᱡᱟᱣ ᱥᱟᱯᱲᱟᱣ ᱠᱟᱫᱟ᱾ ᱟᱨ ᱫᱮᱞᱟ ᱞᱟᱦᱟ ᱥᱮᱫ ᱵᱚᱱ ᱧᱮᱞ ᱤᱫᱤᱭᱟ, ᱧᱮᱞ ᱦᱚᱪᱚ ᱵᱚᱱᱟᱹᱧ ᱪᱮᱫ ᱠᱚ ᱪᱮᱫ ᱞᱮᱠᱟ ᱢᱮᱱᱟᱜᱼᱟ, ᱛᱤᱱᱟᱹᱜ ᱜᱟᱱ ᱦᱚᱲ ᱠᱚ ᱡᱟᱨᱣᱟ ᱠᱟᱱᱟ᱾ ᱱᱚᱜᱼᱚᱭ ᱵᱚᱱ ᱧᱮᱞ ᱮᱫᱟ, ᱟᱹᱰᱤ ᱩᱛᱟᱹᱨ ᱜᱮ ᱱᱮᱣᱛᱟ ᱯᱮᱲᱟ ᱠᱚᱦᱚᱸ ᱢᱮᱱᱟᱜ ᱠᱚᱣᱟ᱾ ᱱᱚᱜᱼᱚᱭ ᱯᱮ ᱧᱮᱞᱮᱫ ᱠᱚᱣᱟ, ᱱᱩᱠᱩ ᱠᱚᱫᱚ ᱥᱩᱨ ᱥᱟᱺᱜᱤᱧ ᱠᱷᱚᱱ ᱥᱮᱴᱮᱨ ᱠᱚ ᱱᱮᱣᱛᱟ ᱯᱮᱲᱟ ᱠᱚ ᱠᱟᱱᱟ ᱠᱚ᱾ ᱟᱨ ᱱᱚᱰᱮ ᱱᱩᱭ ᱠᱮᱢᱮᱨᱟᱢᱮᱱ ᱦᱚᱸ ᱢᱤᱫᱴᱮᱱ ᱢᱮᱱᱟᱭᱟ᱾ ᱟᱨ ᱱᱚᱜᱼᱚᱭ ᱯᱮ ᱧᱮᱞᱮᱫ ᱠᱚᱣᱟ, ᱠᱟᱹᱴᱤᱡ ᱞᱟᱹᱴᱩ ᱜᱤᱫᱟᱹᱨ ᱯᱤᱫᱟᱹᱨ ᱥᱟᱱᱟᱢ ᱠᱚ ᱡᱟᱨᱣᱟ ᱠᱟᱱᱟ᱾ ᱟᱨᱦᱚᱸ ᱦᱟᱱᱛᱮᱧ ᱧᱮᱞ ᱤᱫᱤ ᱦᱚᱪᱚ ᱵᱚᱱᱟ, ᱧᱮᱞ ᱦᱚᱪᱚ ᱵᱚᱱᱟᱹᱧ᱾ ᱦᱟᱱᱛᱮ ᱦᱚᱸ ᱟᱹᱰᱤ ᱰᱷᱮᱨ ᱜᱮᱠᱚ ᱫᱩᱲᱩᱵ ᱠᱟᱱᱟ, ᱟᱹᱰᱤ ᱰᱷᱮᱨ ᱜᱮᱠᱚ ᱫᱩᱲᱩᱵ ᱡᱟᱨᱣᱟ ᱠᱟᱱᱟ ᱥᱮ ᱠᱚ ᱦᱮᱡ ᱠᱟᱱᱟ᱾ ᱩᱱᱠᱩ ᱯᱮ ᱧᱮᱞᱮᱫ ᱠᱚᱣᱟ, ᱟᱹᱰᱤ ᱰᱷᱮᱨ ᱜᱮ ᱢᱮᱱᱟᱜ ᱠᱚᱣᱟ᱾ ᱟᱨ ᱚᱱᱛᱮ ᱨᱮᱜᱮ ᱱᱩᱠᱩ ᱰᱚᱢ ᱠᱚᱦᱚᱸ ᱢᱮᱱᱟᱜ ᱠᱚᱣᱟ᱾ ᱚᱱᱛᱮ ᱨᱮ ᱩᱱᱠᱩ ᱯᱮ ᱧᱮᱞᱮᱫ ᱠᱚᱣᱟ, ᱰᱚᱢ ᱠᱚ ᱟᱹᱰᱤ ᱯᱷᱟᱨᱟᱠ ᱨᱮ ᱫᱩᱲᱩᱵ ᱠᱟᱱᱟ ᱟᱨ ᱠᱚ ᱨᱩᱭᱫᱟ᱾ ᱟᱹᱰᱤ ᱨᱟᱹᱥᱠᱟᱹ, ᱛᱟᱢᱟᱢ ᱵᱟᱯᱞᱟ ᱦᱩᱭᱩᱜ ᱠᱟᱱᱟ᱾ ᱱᱚᱜᱼᱚᱭ ᱟᱨᱦᱚᱸᱧ ᱧᱮᱞ ᱫᱚᱦᱲᱟ ᱦᱚᱪᱚ ᱵᱚᱱᱟ ᱵᱟᱹᱦᱩ ᱠᱩᱲᱤ ᱟᱨ ᱡᱟᱶᱟᱭ ᱠᱚᱲᱟᱣᱟᱜ ᱢᱮᱫᱦᱟ᱾ ᱫᱮᱞᱟ ᱞᱟᱦᱟ ᱥᱮᱫ ᱵᱚᱱ ᱧᱮᱞ ᱤᱫᱤᱭᱟ, ᱛᱷᱚᱲᱟ ᱵᱚᱱ ᱧᱮᱞ ᱠᱤᱱᱟ ᱱᱩᱠᱤᱱ᱾ ᱟᱨ ᱱᱩᱭᱴᱟᱜ ᱫᱚ ᱞᱩᱝᱛᱤ ᱠᱩᱲᱤ ᱠᱟᱱᱟᱭ᱾ ᱟᱨ ᱱᱚᱜᱼᱚᱭ ᱫᱟᱱ ᱯᱚᱱ ᱪᱟᱞᱟᱜ ᱠᱟᱱᱟ᱾ ᱟᱨ ᱱᱚᱜᱼᱚᱭ ᱯᱮ ᱧᱮᱞ ᱮᱫᱟ, ᱥᱟᱡᱟᱣ ᱥᱟᱯᱲᱟᱣ ᱟᱹᱰᱤ ᱵᱮᱥ ᱜᱮᱭᱟ, ᱮᱠᱫᱚᱢ ᱟᱹᱰᱤ ᱢᱚᱡᱽ ᱵᱟᱛᱨᱟᱣ ᱠᱚ ᱥᱟᱡᱟᱣ ᱠᱟᱫᱟ᱾ ᱟᱨ ᱱᱚᱜᱼᱚᱭ ᱟᱞᱮ ᱨᱮᱱ ᱦᱚᱸ ᱫᱟᱱᱮ ᱥᱟᱢᱟᱝ ᱠᱮᱫᱟ᱾ ᱟᱨ ᱱᱚᱜᱼᱚᱭ ᱫᱟᱱ ᱯᱚᱱ ᱥᱮᱱᱚᱜ ᱠᱟᱱᱟ᱾ ᱟᱫᱚ ᱫᱮᱞᱟ ᱞᱟᱦᱟ ᱥᱮᱫ ᱧᱮᱞ ᱵᱷᱮᱫ ᱨᱮᱜᱮ ᱵᱚᱱ ᱛᱟᱦᱮᱱᱟ᱾ ᱟᱨ ᱫᱟᱲᱮᱭᱟᱜ ᱵᱷᱳᱨ ᱤᱧ ᱧᱮᱞ ᱦᱚᱪᱚ ᱵᱚᱱᱟ, ᱪᱮᱫ ᱠᱚ ᱧᱮᱞ ᱦᱚᱪᱚ ᱫᱟᱲᱮᱭᱟᱵᱚᱱᱟ᱾ ᱫᱮᱞᱟ ᱞᱟᱦᱟ ᱥᱮᱫ ᱵᱚᱱ ᱧᱮᱞ ᱤᱫᱤᱭᱟ ᱱᱚᱣᱟ ᱵᱷᱤᱰᱤᱭᱳ᱾ ᱱᱩᱭ ᱯᱮ ᱧᱮᱞ ᱠᱟᱱ, ᱱᱩᱭ ᱫᱚ ᱜᱤᱨᱦᱟᱹᱛ ᱠᱟᱱᱟᱭ, ᱠᱚᱲᱟ ᱨᱮᱱ ᱟᱡ ᱵᱟᱵᱟ᱾ ᱱᱚᱛᱮ ᱧᱮᱞ ᱛᱟᱵᱚᱱᱟ, ᱚᱱᱛᱮ ᱛᱤᱱᱟᱹᱜ ᱜᱟᱱ ᱠᱚ ᱡᱟᱨᱣᱟ ᱠᱟᱱᱟ, ᱚᱱᱛᱮ ᱦᱚᱸ᱾ ᱟᱨ ᱱᱩᱠᱩ ᱱᱚᱛᱮ ᱦᱚᱸ ᱟᱹᱰᱤ ᱵᱮᱥ ᱜᱮᱠᱚ ᱡᱟᱨᱣᱟ ᱠᱟᱱᱟ, ᱟᱹᱰᱤ ᱛᱟᱢᱟᱢ ᱜᱮ᱾ ᱚᱱᱛᱮ ᱟᱹᱰᱤ ᱫᱷᱟᱢᱟᱠᱟ ᱵᱟᱯᱞᱟ ᱦᱩᱭᱩᱜ ᱠᱟᱱᱟ᱾ ᱛᱚᱵᱮ ᱱᱚᱛᱮ ᱨᱮᱫᱚ ᱠᱚ ᱫᱟᱠᱟ ᱩᱛᱩᱭᱮᱫᱟ, ᱚᱸᱰᱮ ᱫᱟᱠᱟ ᱠᱚ ᱪᱚᱸᱫᱟ ᱟᱠᱟᱫᱟ ᱠᱚ᱾ ᱟᱨ ᱱᱚᱛᱮ ᱧᱮᱞ ᱮᱫᱟ ᱫᱟᱠᱟ ᱩᱛᱩ ᱨᱮ ᱥᱮᱱᱚᱜ ᱠᱟᱱᱟ᱾ ᱱᱚᱜᱼᱚᱭ ᱦᱟᱹᱠᱩ ᱩᱛᱩ, ᱟᱨ ᱚᱱᱛᱮ ᱨᱮᱦᱚᱸ ᱠᱚ ᱫᱟᱠᱟ ᱩᱛᱩᱭᱮᱫᱟ᱾ ᱟᱹᱰᱤ ᱛᱟᱢᱟᱢ ᱞᱟᱜᱮ ᱥᱮ ᱫᱟᱠᱟᱭᱮᱫ ᱠᱟᱱᱟ, ᱧᱮᱞᱮᱫ ᱠᱚᱣᱟ ᱵᱚᱱ᱾ ᱟᱨ ᱢᱤᱫ ᱜᱷᱟᱹᱲᱤ ᱠᱷᱟᱱ ᱜᱮ ᱯᱟᱥᱮᱡ ᱞᱮ ᱡᱚᱢ ᱯᱟᱲᱟᱜᱼᱟ, ᱚᱱᱟ ᱟᱥ ᱢᱮᱱᱟᱜᱼᱟ᱾ ᱪᱮᱫᱟᱜ ᱥᱮ ᱛᱮᱭᱟᱨ ᱵᱟᱥᱟᱝ ᱯᱨᱟᱭ ᱥᱟᱹᱛ ᱮᱱᱟ, ᱟᱨ ᱛᱤᱱᱟᱹᱜ ᱜᱟᱱ ᱪᱚᱝ ᱵᱟᱹᱠᱤ ᱢᱮᱱᱟᱜᱼᱟ᱾ ᱟᱨ ᱥᱟᱹᱨᱫᱤ ᱨᱮᱜᱮ ᱢᱮᱱᱟᱜ ᱠᱚᱣᱟ, ᱟᱹᱰᱤ ᱩᱛᱟᱹᱨ ᱦᱚᱲ ᱠᱟᱹᱢᱤ ᱠᱟᱱᱟ ᱠᱚ᱾ ᱛᱚᱵᱮ ᱡᱚᱢ ᱯᱟᱲᱟᱜ ᱨᱮᱭᱟᱜ ᱞᱟᱭᱤᱱ ᱨᱮᱞᱮ ᱦᱮᱡ ᱮᱱᱟ, ᱪᱮᱫᱟᱜ ᱥᱮ ᱱᱚᱜᱼᱚᱭ ᱫᱟᱠᱟ ᱩᱛᱩ ᱠᱚ ᱧᱩᱛᱩᱢ ᱛᱮ ᱤᱥᱚᱨ ᱠᱚ ᱥᱟᱨᱦᱟᱣ ᱫᱮ ᱠᱟᱱᱟ᱾ ᱟᱨ ᱱᱩᱠᱩ ᱦᱚᱸ ᱫᱟᱠᱟ ᱩᱛᱩ ᱦᱟᱹᱴᱤᱧ ᱞᱟᱹᱜᱤᱫ ᱠᱚ ᱞᱟᱭᱤᱱ ᱠᱟᱱᱟ ᱥᱮ ᱠᱚ ᱨᱮᱰᱤ ᱠᱟᱱᱟ᱾ ᱛᱚᱵᱮ ᱱᱚᱜᱼᱚᱭ ᱮᱢᱟᱜ ᱞᱮᱭᱟ ᱠᱚ, ᱱᱚᱜᱼᱚᱭ ᱡᱚᱡᱚᱢᱤᱧ ᱮᱦᱚᱵ ᱮᱱᱟ ᱤᱧ ᱦᱚᱸ᱾ ᱱᱚᱜᱼᱚᱭ ᱥᱩᱠᱨᱤ ᱡᱤᱞ ᱟᱨ ᱟᱭᱢᱟ ᱞᱮᱠᱟ ᱩᱛᱩ᱾ ᱱᱚᱜᱼᱚᱭ ᱞᱮ ᱫᱩᱲᱩᱵ ᱠᱟᱱᱟᱞᱮ ᱟᱭᱢᱟ ᱦᱚᱲ, ᱦᱟᱱᱛᱮ ᱱᱟᱛᱮ ᱢᱮᱱᱟᱜ ᱠᱚᱣᱟ, ᱟᱫᱚ ᱜᱚᱴᱟ ᱵᱟᱹᱧ ᱧᱮᱞ ᱦᱚᱪᱚ ᱫᱟᱲᱮᱭᱟᱵᱚᱱ ᱠᱟᱱᱟ᱾ ᱱᱚᱜᱼᱚᱭ ᱟᱞᱮ ᱦᱚᱸ ᱡᱚᱡᱚᱢ ᱞᱮ ᱥᱟᱹᱨᱫᱤ ᱠᱟᱱᱟ, ᱟᱹᱰᱤ ᱴᱚᱯ ᱜᱮ, ᱟᱹᱰᱤ ᱵᱮᱥ ᱜᱮᱠᱚ ᱩᱛᱩ ᱠᱟᱫᱟ᱾ ᱥᱩᱠᱨᱤ ᱡᱤᱞ ᱢᱮᱱᱟᱜᱼᱟ ᱟᱨ ᱦᱟᱹᱠᱩ ᱢᱮᱱᱟᱜ ᱠᱚᱣᱟ᱾ ᱥᱩᱠᱨᱤ ᱡᱤᱞ ᱵᱟᱝ ᱡᱚᱢ ᱦᱚᱲ ᱞᱟᱹᱜᱤᱫ ᱫᱚ ᱦᱟᱹᱠᱩ, ᱟᱨ ᱤᱧ ᱫᱚ ᱱᱚᱜᱼᱚᱭ ᱥᱩᱠᱨᱤ ᱡᱤᱞ ᱠᱩᱴᱤ ᱮᱢ ᱦᱚᱴᱚ ᱫᱤᱧᱟ᱾ ᱛᱚᱵᱮ ᱱᱤᱛ ᱫᱚᱞᱮ ᱵᱤᱫᱟᱹ ᱩᱰᱩᱠ ᱮᱱᱟ, ᱵᱤᱫᱟᱹ ᱞᱮ ᱦᱟᱛᱟᱣ ᱠᱮᱫᱟ, ᱚᱲᱟᱜ ᱛᱮᱞᱮ ᱥᱮᱱᱚᱜᱼᱟ᱾ ᱢᱟ ᱛᱚᱵᱮ ᱥᱟᱱᱟᱢ ᱠᱚ ᱵᱟᱭ ᱵᱟᱭ᱾